ᱦᱮᱞᱳ, ᱦᱟᱭ, ᱡᱚᱦᱟᱨ ᱡᱚᱛᱚ ᱠᱚᱜᱮ᱾ ᱡᱩᱫᱤ ᱯᱮ ᱟᱸᱡᱚᱢ ᱧᱟᱢᱮᱫ ᱠᱟᱱ ᱠᱷᱟᱱ, ᱵᱟᱯᱮ ᱟᱸᱡᱚᱢᱮᱫ ᱠᱟᱱ ᱠᱷᱟᱱ ᱡᱳᱨ ᱧᱚᱜ ᱤᱧ ᱨᱚᱲ ᱮᱫᱟ᱾ ᱦᱮᱸ, ᱛᱚᱵᱮ ᱛᱤᱦᱤᱧ ᱫᱚ ᱥᱚᱦᱨᱟᱭ ᱞᱮᱠᱟᱱ ᱫᱤᱱ ᱠᱟᱱᱟ, ᱩᱢᱩᱜ ᱫᱤᱱ, 10 ᱡᱟᱱᱩᱣᱟᱨᱤ᱾ ᱟᱨ ᱛᱤᱦᱤᱧ ᱫᱚ ᱥᱚᱦᱨᱟᱭ ᱨᱮᱱᱟᱜ ᱢᱤᱫᱴᱮᱱ ᱮᱱᱮᱡ ᱥᱮᱨᱮᱧ ᱛᱟᱦᱮᱸ ᱠᱟᱱ ᱛᱟᱞᱮᱭᱟ, ᱢᱟᱱᱮ ᱥᱩᱴᱤᱝ ᱠᱚ ᱢᱮᱛᱟᱜᱼᱟ ᱵᱟᱝ? ᱛᱚ ᱱᱚᱝᱠᱟᱱ ᱢᱤᱫᱴᱮᱱ ᱦᱚᱲ ᱥᱚᱸᱜᱮᱧ ᱫᱮᱠᱷᱟᱣ ᱯᱮᱭᱟ, ᱡᱟᱦᱟᱸ ᱫᱚ ᱡᱩᱫᱤ ᱯᱮ ᱧᱮᱞ ᱠᱟᱫᱮ ᱠᱷᱟᱡ ᱯᱮ ᱨᱟᱹᱥᱠᱟᱹᱜᱼᱟ ᱟᱨ ᱵᱟᱯᱮ ᱧᱮᱞ ᱠᱟᱫᱮ ᱠᱷᱟᱡ ᱯᱮ ᱨᱟᱜᱟ᱾ ᱚᱱᱠᱟᱱ ᱦᱚᱲᱤᱧ ᱫᱮᱠᱷᱟᱣ ᱯᱮᱭᱟ ᱵᱷᱟᱭ᱾ ᱞᱟᱦᱟ ᱠᱷᱚᱡ ᱧᱮᱞ ᱯᱮ, ᱟᱯᱮᱭᱟᱜ ᱩᱞᱤ ᱫᱟᱜ ᱦᱚᱸ ᱡᱮᱢᱚᱱ ᱟᱞᱚ ᱡᱚᱨᱚᱜ ᱛᱟᱯᱮ ᱢᱟ᱾ ᱛᱚ ᱫᱮᱞᱟ, ᱵᱟᱝ ᱵᱤᱞᱚᱢ ᱠᱟᱛᱮ ᱩᱱᱤᱧ ᱫᱮᱠᱷᱟᱣ ᱯᱮ ᱠᱟᱱᱟ᱾ ᱟᱨ ᱞᱟᱹᱭ ᱯᱮ ᱱᱩᱭ ᱚᱠᱚᱭ ᱦᱚᱲ ᱠᱟᱱᱟᱭ, ᱴᱷᱤᱠ ᱜᱮᱭᱟ? ᱢᱟᱥᱮ ᱞᱟᱹᱭ ᱯᱮ ᱚᱠᱚᱭ ᱠᱟᱱᱟᱭ? ᱱᱩᱭ ᱟᱜ ᱠᱟᱱᱟᱭ᱾ ᱢᱟ ᱚᱱᱟᱛᱮ ᱛᱤᱥ 5 ᱵᱚᱪᱷᱚᱨ ᱠᱷᱚᱡ ᱵᱟᱭ ᱡᱚᱢ ᱠᱟᱜᱼᱟ, ᱚᱱᱟ ᱠᱟᱹᱭᱛᱮ ᱛᱤᱦᱤᱧ ᱡᱟᱹᱱᱩᱢ ᱱᱚᱰᱮ ᱵᱤᱨ ᱨᱮ ᱦᱮᱡ ᱠᱟᱱᱟ, ᱡᱟᱹᱱᱩᱢᱤᱧ ᱡᱚᱢ ᱦᱚᱪᱚᱭᱮ ᱠᱟᱱᱟ᱾ ᱦᱮᱸ᱾ ᱟᱨ ᱢᱟ ᱞᱟᱹᱭ ᱯᱮ ᱱᱩᱭ ᱚᱠᱟᱨᱮᱱ ᱦᱚᱲ ᱠᱟᱱᱟᱭ, ᱚᱠᱚᱭ ᱠᱟᱱᱟᱭ? ᱠᱚᱢᱮᱱᱴ ᱠᱟᱛᱮ ᱯᱮ ᱞᱟᱹᱭᱟ᱾ ᱱᱚᱜᱼᱚᱭ ᱧᱮᱞ ᱯᱮ ᱛᱤᱱᱟᱹᱜ ᱡᱚᱢ ᱡᱚᱝᱟᱱ ᱠᱟᱱᱟ᱾ ᱢᱟ ᱞᱟᱹᱭ ᱠᱚ ᱢᱮ᱾ ᱫᱟᱠᱟ ᱵᱟᱠᱚ ᱮᱢ ᱠᱟᱫᱤᱧᱟ, ᱚᱱᱟ ᱠᱷᱟᱹᱛᱤᱨ ᱡᱟᱹᱱᱩᱢᱤᱧ ᱡᱚᱢ ᱮᱫᱟ᱾ ᱴᱷᱤᱠ ᱜᱮᱭᱟ᱾ ᱢᱟ ᱛᱚᱵᱮ, ᱵᱟᱭ᱾ ᱡᱚᱦᱟᱨ ᱜᱮ᱾ ᱱᱚᱝᱠᱟᱱᱟᱜ ᱴᱷᱩᱴᱷᱩ ᱩᱫᱩᱜ ᱟᱹᱧ ᱯᱮ᱾